ᱦᱟᱭ ᱯᱷᱨᱮᱱᱰᱥ, ᱥᱟᱱᱟᱢ ᱠᱚ ᱡᱚᱦᱟᱨ᱾ ᱛᱮᱦᱮᱧ ᱩᱛᱟᱹᱨ ᱤᱧᱟᱹᱜ ᱯᱟᱣᱟᱨ ᱠᱚᱴ ᱯᱨᱚᱵᱞᱮᱢ ᱥᱚᱞᱵᱷᱚᱜ ᱠᱟᱱᱟ, ᱢᱮᱱᱫᱚ ᱤᱱᱵᱷᱮᱴᱚᱨ ᱢᱤᱫᱴᱟᱝ ᱤᱧ ᱟᱱᱵᱚᱠᱥᱤᱝ ᱮᱜᱼᱟ᱾ ᱟᱹᱰᱤ ᱫᱤᱱ ᱠᱷᱚᱱᱤᱧ ᱵᱷᱟᱹᱵᱤᱭᱮᱫ ᱛᱟᱦᱮᱸᱜᱼᱟ ᱪᱤᱠᱟᱹᱛᱮ ᱯᱟᱣᱟᱨ ᱠᱚᱴ ᱯᱨᱚᱵᱞᱮᱢ ᱥᱚᱞᱵᱷᱚᱜᱼᱟ, ᱪᱮᱫᱟᱜ ᱥᱮ ᱡᱟᱦᱟᱸ ᱛᱤᱱ ᱨᱮᱜᱮ ᱮᱰᱤᱴᱤᱝ ᱵᱟᱠᱷᱨᱟᱧ ᱫᱩᱲᱩᱵ ᱛᱟᱦᱮᱸᱜᱼᱟ, 15 ᱢᱤᱱᱤᱴ, 20 ᱢᱤᱱᱤᱴ ᱟᱨ ᱵᱟᱝ 30 ᱢᱤᱱᱤᱴ, 1 ᱜᱷᱚᱱᱴᱟ ᱜᱟᱱ ᱛᱟᱦᱮᱱᱟ ᱠᱚᱨᱮᱱᱴ, ᱤᱱᱟᱹ ᱛᱟᱭᱚᱢ ᱟᱨᱦᱚᱸ ᱯᱟᱣᱟᱨ ᱠᱚᱴᱚᱜᱼᱟ᱾ ᱚᱱᱟ ᱠᱷᱟᱹᱛᱤᱨ ᱟᱹᱰᱤ ᱫᱤᱱ ᱠᱷᱚᱡ ᱜᱮ ᱟᱹᱰᱤᱜᱟᱱ ᱯᱨᱚᱵᱞᱮᱢ ᱨᱤᱧ ᱛᱟᱦᱮᱸ ᱠᱟᱱᱟ᱾ ᱵᱷᱤᱰᱤᱭᱳ ᱠᱚ ᱵᱷᱟᱹᱜᱤ ᱴᱷᱤᱠ ᱵᱟᱹᱧ ᱮᱰᱤᱴᱤᱝ ᱫᱟᱲᱮᱭᱟᱜ ᱠᱟᱱ ᱛᱟᱦᱮᱸᱜᱼᱟ, ᱪᱮᱫᱟᱜ ᱥᱮ ᱯᱟᱣᱟᱨ ᱠᱚᱴ ᱯᱨᱚᱵᱞᱮᱢ ᱡᱩᱫᱤ ᱦᱩᱭᱩᱜᱼᱟ, ᱢᱤᱫ ᱫᱩᱲᱩᱵ ᱨᱮ ᱚᱱᱟ ᱠᱟᱹᱢᱤ ᱵᱟᱝ ᱪᱟᱵᱟᱜᱼᱟ᱾ ᱚᱱᱟ ᱠᱷᱟᱹᱛᱤᱨ ᱵᱷᱟᱹᱵᱤ ᱵᱷᱟᱹᱵᱤ ᱛᱮ ᱛᱮᱦᱮᱧ ᱩᱛᱟᱹᱨ ᱚᱱᱟ ᱯᱨᱚᱵᱞᱮᱢ ᱥᱚᱞᱵᱷᱚᱜ ᱠᱟᱱᱟ, ᱢᱮᱱᱫᱚ ᱤᱱᱵᱷᱮᱴᱚᱨ ᱢᱤᱫᱴᱟᱝ ᱤᱧ ᱟᱹᱜᱩ ᱠᱟᱜᱼᱟ, ᱡᱮᱱᱚᱥ ᱠᱳᱢᱯᱟᱱᱤ ᱨᱮᱱᱟᱜ ᱤᱱᱵᱷᱮᱴᱚᱨ᱾ ᱟᱨ ᱱᱚᱜᱼᱚᱭ ᱱᱤᱛᱚᱜ ᱡᱟᱦᱟᱸ ᱠᱚ ᱛᱩᱞ ᱵᱟᱲᱟᱭᱮᱫᱼᱟ, ᱱᱚᱣᱟ ᱫᱚ ᱦᱟᱸᱜ ᱵᱮᱴᱨᱤ ᱠᱟᱱᱟ᱾ ᱛᱚ ᱢᱤᱫᱴᱟᱝ 12 ᱵᱷᱳᱞᱴ ᱵᱮᱴᱨᱤ, 220 AH, ᱢᱮᱱᱫᱚ 220 ᱟᱢᱯᱤᱭᱟᱨ ᱯᱟᱨ ᱟᱣᱟᱨ, ᱚᱱᱟ ᱨᱮᱱᱟᱜ ᱦᱟᱸᱜ ᱟᱹᱜᱩ ᱦᱩᱭ ᱟᱠᱟᱱᱟ᱾ ᱛᱚ ᱢᱚᱴᱟᱢᱩᱴᱤ ᱱᱚᱣᱟ ᱵᱮᱴᱨᱤ ᱨᱮᱱᱟᱜ ᱠᱮᱯᱟᱥᱤᱴᱤ ᱦᱩᱭᱩᱜ ᱠᱟᱱᱟ, ᱯᱷᱩᱞ ᱪᱟᱨᱡᱽ ᱡᱩᱫᱤ ᱦᱩᱭᱩᱜᱼᱟ, ᱛᱚ ᱠᱚᱢᱯᱤᱭᱩᱴᱟᱨ ᱪᱟᱹᱞᱩᱜᱼᱟ, ᱯᱷᱮᱱ ᱪᱟᱹᱞᱩᱜᱼᱟ, ᱞᱟᱭᱤᱴ ᱪᱟᱹᱞᱩᱜᱼᱟ, ᱵᱟᱨᱥᱤᱧ ᱯᱮ ᱢᱟᱦᱟ ᱜᱟᱱ ᱫᱚ ᱪᱟᱹᱞᱩᱜᱼᱟ, ᱡᱟᱦᱟᱸ ᱞᱮᱠᱟ ᱟᱡᱟᱜ ᱥᱤᱥᱴᱮᱢ ᱦᱟᱸᱜ ᱢᱮᱱᱟᱜ ᱠᱟᱜᱼᱟ, ᱠᱚᱢᱯᱞᱤᱴᱞᱤ ᱡᱩᱫᱤ ᱦᱟᱸᱜ ᱪᱟᱹᱞᱩ ᱦᱩᱭᱩᱜ ᱠᱷᱟᱱ᱾ ᱱᱚᱜᱼᱚᱭ ᱱᱤᱛ ᱡᱟᱦᱟᱸ ᱠᱚ ᱚᱰᱚᱠᱮᱜᱼᱟ, ᱱᱚᱣᱟ ᱫᱚ ᱦᱟᱸᱜ ᱢᱮᱥᱤᱱ ᱛᱮᱫ ᱠᱟᱱᱟ, ᱡᱮᱱᱚᱥ ᱠᱳᱢᱯᱟᱱᱤ ᱨᱮᱱᱟᱜ ᱢᱮᱥᱤᱱ ᱛᱮᱫ᱾ ᱱᱚᱣᱟ ᱢᱮᱥᱤᱱ ᱫᱚ ᱰᱩᱣᱟᱞ ᱥᱤᱥᱴᱮᱢ, ᱰᱩᱣᱟᱞ ᱢᱮᱱᱫᱚ ᱠᱚᱨᱮᱱᱴ ᱥᱤᱥᱴᱮᱢ ᱦᱚᱸ ᱢᱮᱱᱟᱜᱼᱟ, ᱥᱳᱞᱟᱨ ᱥᱤᱥᱴᱮᱢ ᱦᱚᱸ ᱢᱮᱱᱟᱜᱼᱟ᱾ ᱢᱤᱫ ᱦᱚᱲ ᱡᱩᱫᱤ ᱥᱳᱞᱟᱨ ᱥᱮᱞ ᱮ ᱞᱟᱜᱟᱣᱟᱭ, ᱛᱚᱵᱮ ᱫᱚ ᱥᱳᱞᱟᱨ ᱛᱮᱦᱚᱸᱭ ᱠᱟᱹᱢᱤᱭᱟᱭ, ᱟᱨ ᱠᱚᱨᱮᱱᱴ ᱛᱮ ᱡᱩᱫᱤ ᱞᱟᱜᱟᱣᱟᱭ, ᱠᱚᱨᱮᱱᱴ ᱛᱮᱦᱚᱸᱭ ᱠᱟᱹᱢᱤᱭᱟᱭ᱾ ᱢᱮᱱᱫᱚ ᱥᱳᱞᱟᱨ ᱯᱮᱱᱮᱞ ᱦᱚᱸ ᱵᱟᱹᱭᱥᱟᱹᱣ ᱨᱮᱱᱟᱜ ᱢᱮᱱᱟᱜ ᱠᱟᱜᱼᱟ, ᱚᱱᱟ ᱠᱷᱟᱹᱛᱤᱨ ᱰᱩᱣᱟᱞ ᱥᱤᱥᱴᱮᱢ ᱵᱟᱞᱟ ᱟᱹᱜᱩ ᱦᱩᱭᱱᱟ᱾ ᱥᱟᱢᱱᱟ ᱨᱮ ᱰᱤᱡᱤᱴᱟᱞ ᱢᱤᱴᱟᱨ ᱢᱮᱱᱟᱜ ᱠᱟᱜᱼᱟ, ᱰᱤᱥᱯᱞᱮ ᱢᱮᱱᱟᱜ ᱠᱟᱜᱼᱟ, LED light ᱥᱟᱞᱟᱜ ᱛᱮ LCD ᱦᱚᱸ ᱢᱮᱱᱟᱜ ᱠᱟᱜᱼᱟ᱾ ᱵᱟᱱᱟᱨ ᱨᱚᱠᱚᱢᱟᱜ ᱥᱩᱵᱤᱫᱷᱟ ᱜᱮ ᱦᱟᱸᱜ ᱮᱢ ᱟᱠᱟᱱᱟ᱾ ᱵᱟᱱᱟᱨ, ᱡᱟᱦᱟᱸᱭ ᱡᱟᱦᱟᱸᱭ ᱠᱩᱥᱤᱭᱟᱜᱼᱟᱭ, ᱚᱱᱠᱟᱱᱟᱜ ᱥᱤᱥᱴᱮᱢ ᱠᱟᱱᱟ ᱦᱟᱸᱜ᱾ ᱚᱠᱚᱭ ᱡᱩᱫᱤ ᱥᱳᱞᱟᱨᱮ ᱠᱩᱥᱤᱭᱟᱜᱼᱟᱭ, ᱥᱳᱞᱟᱨᱮ ᱞᱟᱜᱟᱣᱟᱭ, ᱚᱠᱚᱭ ᱡᱩᱫᱤ ᱥᱳᱞᱟᱨ ᱵᱟᱭ ᱞᱟᱜᱟᱣᱟᱭ, ᱠᱚᱨᱮᱱᱴ ᱛᱮᱭ ᱪᱟᱹᱞᱩᱭᱟ, ᱛᱚ ᱠᱚᱨᱮᱱᱴ ᱛᱮᱦᱚᱸ ᱪᱟᱹᱞᱩᱜ ᱜᱮᱭᱟ, ᱯᱨᱚᱵᱞᱮᱢ ᱵᱟᱹᱱᱩᱜᱼᱟ᱾ ᱟᱨ ᱱᱚᱣᱟ ᱵᱮᱴᱨᱤ ᱨᱮᱱᱟᱜ ᱣᱟᱨᱮᱱᱴᱤ ᱯᱤᱨᱤᱭᱚᱰ ᱦᱩᱭᱩᱜ ᱠᱟᱱᱟ 60 ᱢᱟᱥ, ᱢᱮᱱᱫᱚ 5 ᱥᱮᱨᱢᱟ᱾ ᱟᱨ ᱱᱤᱛ ᱡᱟᱦᱟᱸ ᱦᱟᱸᱜ ᱠᱚ ᱚᱰᱚᱠᱚᱜᱼᱟ, ᱱᱤᱛ ᱡᱟᱦᱟᱸ ᱦᱟᱸᱜ ᱚᱱᱮ ᱡᱮ ᱠᱟᱰᱮᱡ ᱞᱮᱠᱟᱱᱟᱜ ᱮ ᱚᱰᱚᱠᱮᱜᱼᱟᱭ, ᱚᱱᱟ ᱫᱚ ᱦᱟᱸᱜ ᱰᱤᱥᱴᱤᱞ ᱣᱟᱴᱟᱨ ᱤᱱᱰᱤᱠᱮᱴᱚᱨ ᱠᱟᱱᱟ᱾ ᱚᱱᱟ ᱵᱮᱴᱨᱤ ᱨᱮ ᱦᱟᱸᱜ ᱞᱟᱜᱟᱜᱼᱟ᱾ ᱵᱮᱴᱨᱤ ᱨᱮ ᱡᱟᱦᱟᱸ ᱴᱷᱤᱯᱤ ᱞᱟᱜᱟᱣ ᱟᱠᱟᱱᱟ, ᱚᱱᱟ ᱠᱚ ᱨᱟᱲᱟ ᱯᱚᱨᱮ ᱦᱟᱸᱜ ᱱᱚᱣᱟ ᱞᱟᱜᱟᱜᱼᱟ ᱚᱸᱰᱮ᱾ ᱟᱨ ᱱᱚᱣᱟ ᱡᱮᱱᱚᱥ ᱠᱳᱢᱯᱟᱱᱤ ᱫᱚ ᱤᱱᱰᱤᱭᱟ ᱨᱮᱱᱟᱜ ᱵᱨᱟᱱᱰ ᱠᱟᱱᱟ᱾ ᱛᱚ ᱢᱚᱴᱟᱢᱩᱴᱤ ᱠᱚᱢ ᱨᱮᱧᱡᱽ ᱵᱷᱤᱛᱤᱨ ᱨᱮ ᱟᱹᱰᱤ ᱵᱷᱟᱹᱜᱤ ᱥᱤᱥᱴᱮᱢᱮ ᱮᱢᱮᱜᱼᱟᱭ᱾ ᱚᱱᱟ ᱠᱷᱟᱹᱛᱤᱨ ᱱᱚᱣᱟ ᱫᱚ ᱢᱚᱜᱟᱣ ᱦᱩᱭᱱᱟ᱾ ᱚᱱᱞᱟᱭᱤᱱ ᱛᱮᱦᱚᱸ ᱯᱮ ᱧᱟᱢ ᱫᱟᱲᱮᱭᱟᱜᱼᱟ ᱱᱚᱣᱟ ᱵᱮᱴᱨᱤ ᱠᱚᱫᱚ, ᱚᱱᱞᱟᱭᱤᱱ ᱛᱮᱦᱚᱸ ᱧᱟᱢᱚᱜ ᱠᱟᱱᱟ᱾ ᱯᱟᱠᱷᱟᱯᱟᱠᱷᱤ ᱱᱚᱣᱟ ᱤᱧᱟᱹᱜ ᱵᱟᱡᱮᱴ ᱡᱟᱦᱟᱸ ᱛᱟᱦᱮᱸ ᱠᱟᱱᱟ, 30,000 ᱵᱷᱤᱛᱤᱨ ᱨᱮᱱᱟᱜ ᱵᱟᱡᱮᱴ ᱠᱟᱱᱟ᱾ ᱟᱨ ᱱᱚᱜᱼᱚᱭ ᱱᱤᱛ ᱡᱟᱦᱟᱸ ᱯᱮᱯᱟᱨ ᱯᱮ ᱧᱮᱞᱮᱜᱼᱟ, ᱱᱚᱣᱟ ᱫᱚ ᱣᱟᱨᱮᱱᱴᱤ ᱠᱟᱨᱰ ᱠᱟᱱᱟ᱾ ᱛᱚ ᱠᱳᱢᱯᱟᱱᱤ ᱯᱟᱦᱴᱟ ᱠᱷᱚᱱ ᱱᱚᱣᱟ ᱠᱟᱨᱰ ᱫᱚ ᱦᱟᱸᱜ ᱣᱟᱨᱮᱱᱴᱤ ᱠᱟᱨᱰ ᱮ ᱮᱢ ᱠᱟᱜᱼᱟᱭ᱾ ᱛᱚ ᱢᱤᱫᱴᱟᱝ ᱱᱚᱣᱟ ᱨᱮᱱᱟᱜ ᱟᱨᱦᱚᱸ ᱜᱮᱨᱮᱱᱴᱤ ᱦᱩᱭᱩᱜ ᱠᱟᱱᱟ, ᱨᱤᱯᱞᱮᱥ ᱦᱚᱸᱢ ᱫᱟᱲᱮᱭᱟᱜᱼᱟ᱾ 2 ᱥᱮᱨᱢᱟ ᱵᱷᱤᱛᱤᱨ ᱨᱮ ᱡᱩᱫᱤ ᱡᱟᱦᱟᱱᱟᱜ ᱪᱤᱠᱟᱹᱜ ᱠᱟᱱᱟ, ᱛᱚᱵᱮ ᱫᱚ ᱰᱟᱭᱨᱮᱠᱴ ᱵᱮᱴᱨᱤ ᱜᱮᱢ ᱨᱤᱯᱞᱮᱥ ᱫᱟᱲᱮᱭᱟᱜᱼᱟ᱾ ᱤᱱᱟᱹ ᱛᱟᱭᱚᱢ ᱡᱩᱫᱤ ᱡᱟᱦᱟᱱᱟᱜ ᱪᱤᱠᱟᱹᱜ ᱠᱟᱱᱟ, ᱛᱚᱵᱮ ᱫᱚ ᱨᱤᱯᱮᱭᱟᱨᱤᱝ ᱵᱟᱠᱷᱨᱟ ᱠᱚ ᱦᱤᱡᱩᱜᱼᱟ, ᱢᱮᱱᱫᱚ ᱣᱟᱨᱮᱱᱴᱤᱜᱼᱟ᱾ ᱟᱨ ᱤᱱᱟᱹ 2 ᱥᱮᱨᱢᱟ ᱵᱷᱤᱛᱤᱨ ᱨᱮᱫᱚ ᱜᱮᱨᱮᱱᱴᱤᱜᱼᱟ᱾ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱚᱱᱟ ᱵᱮᱴᱨᱤ ᱨᱮ ᱰᱤᱥᱴᱤᱞ ᱣᱟᱴᱟᱨ ᱤᱱᱰᱤᱠᱮᱴᱚᱨ ᱮ ᱞᱟᱜᱟᱭᱮᱜᱼᱟᱭ᱾ ᱛᱚ ᱤᱱᱟᱹ ᱠᱷᱟᱱ ᱫᱚ ᱡᱟᱦᱟᱸ ᱛᱤᱥᱚᱜ ᱰᱤᱥᱴᱤᱞ ᱣᱟᱴᱟᱨ ᱠᱚᱢᱚᱜᱼᱟ, ᱤᱱᱟᱹ ᱚᱠᱛᱚ ᱨᱮ ᱚᱱᱟ ᱤᱱᱰᱤᱠᱮᱴᱚᱨ ᱧᱮᱞᱛᱮ ᱵᱟᱰᱟᱭᱚᱜᱼᱟ᱾ ᱤᱱᱟᱹ ᱛᱟᱭᱚᱢ ᱰᱤᱥᱴᱤᱞ ᱣᱟᱴᱟᱨ ᱱᱚᱣᱟ ᱵᱮᱴᱨᱤ ᱨᱮ ᱮᱢ ᱜᱟᱱᱚᱜᱚᱜᱼᱟ᱾ ᱟᱨ ᱡᱩᱫᱤ ᱰᱤᱥᱴᱤᱞ ᱣᱟᱴᱟᱨ ᱞᱮᱵᱮᱞ ᱯᱩᱨᱟᱹ ᱠᱚᱢ ᱪᱟᱵᱟᱜᱼᱟ, ᱛᱚᱵᱮ ᱫᱚ ᱵᱮᱴᱨᱤ ᱵᱟᱠᱷᱨᱟ ᱯᱨᱚᱵᱞᱮᱢ ᱦᱩᱭ ᱫᱟᱲᱮᱭᱟᱜᱼᱟ᱾ ᱚᱱᱟ ᱠᱷᱟᱹᱛᱤᱨ ᱤᱱᱰᱤᱠᱮᱴᱚᱨ ᱫᱚᱠᱚ ᱮᱢ ᱠᱟᱜᱼᱟ᱾ ᱰᱨᱟᱭ ᱯᱩᱨᱵᱚᱨᱩ, ᱢᱮᱱᱫᱚ ᱟᱹᱣᱨᱤ ᱰᱨᱟᱭᱚᱜ ᱨᱮ ᱠᱤᱪᱷᱤ ᱦᱟᱸᱜ ᱰᱤᱥᱴᱤᱞ ᱣᱟᱴᱟᱨ ᱮᱢ ᱦᱩᱭᱩᱜᱼᱟ, ᱫᱩᱥᱨᱟᱹ ᱯᱮᱨᱮᱡ ᱞᱮᱠᱷᱟᱱ ᱟᱨᱦᱚᱸ ᱱᱟᱣᱟ ᱵᱮᱴᱨᱤ ᱞᱮᱠᱟᱜᱮ ᱟᱨᱦᱚᱸᱭ ᱠᱟᱹᱢᱤᱭᱟᱭ᱾ ᱛᱚ ᱢᱚᱴᱟᱢᱩᱴᱤ ᱱᱤᱛᱚᱜ ᱫᱚ ᱦᱟᱸᱜ ᱤᱧᱟᱹᱜ ᱯᱟᱣᱟᱨ ᱠᱚᱴ ᱯᱨᱚᱵᱞᱮᱢ ᱡᱟᱦᱟᱸ ᱛᱟᱦᱮᱸ ᱠᱟᱱᱟ, ᱟᱹᱰᱤ ᱫᱤᱱ ᱠᱷᱚᱱᱤᱧ ᱵᱷᱟᱹᱵᱤᱭᱮᱫ ᱛᱟᱦᱮᱸᱜᱼᱟ, ᱚᱱᱟ ᱫᱚ ᱦᱟᱸᱜ ᱯᱨᱚᱵᱞᱮᱢ ᱥᱚᱞᱵᱷ ᱟᱠᱟᱱᱟ᱾ ᱱᱤᱛᱚᱜ ᱫᱚ ᱦᱟᱸᱜ ᱠᱚᱱᱴᱤᱱᱤᱭᱩ ᱡᱟᱦᱟᱱᱟᱜ ᱠᱟᱹᱢᱤ ᱦᱩᱭᱩᱜ ᱨᱮᱦᱚᱸ, ᱠᱚᱨᱮᱱᱴ ᱤᱫᱤ ᱠᱟᱛᱮᱫ, ᱠᱚᱢᱯᱤᱭᱩᱴᱟᱨ ᱨᱮ ᱮᱰᱤᱴᱤᱝ ᱦᱩᱭᱮᱱ ᱟᱨ ᱵᱟᱝ ᱠᱚᱢᱯᱤᱭᱩᱴᱟᱨ ᱨᱮ ᱡᱟᱦᱟᱱᱟᱜ ᱠᱟᱹᱢᱤ ᱠᱚᱜᱮ ᱦᱩᱭᱮᱱ, ᱡᱚᱛᱚᱱᱟᱜ ᱜᱮ ᱦᱟᱸᱜ ᱦᱩᱭᱩᱜᱼᱟ᱾ ᱪᱮᱫᱟᱜ ᱥᱮ ᱱᱚᱣᱟ ᱡᱟᱦᱟᱸ ᱤᱧᱟᱹᱜ ᱯᱨᱚᱵᱞᱮᱢ ᱛᱟᱦᱮᱸ ᱠᱟᱱᱟ, ᱯᱟᱣᱟᱨ ᱤᱫᱤ ᱠᱟᱛᱮᱫ ᱡᱟᱦᱟᱸ ᱴᱮᱱᱥᱚᱱ ᱨᱤᱧ ᱛᱟᱦᱮᱸ ᱠᱟᱱᱟ, ᱚᱱᱟ ᱯᱨᱚᱵᱞᱮᱢ ᱫᱚ ᱦᱟᱸᱜ ᱥᱚᱞᱵᱷ ᱟᱠᱟᱱᱟ᱾ ᱟᱨ ᱱᱤᱛᱚᱜ ᱡᱩᱫᱤ ᱦᱟᱸᱜ ᱚᱱᱟ ᱦᱚᱭ ᱵᱟᱹᱨᱰᱩ ᱠᱚ ᱦᱤᱡᱩᱜ ᱨᱮᱦᱚᱸ ᱴᱮᱱᱥᱚᱱ ᱵᱟᱹᱱᱩᱜᱼᱟ, ᱵᱟᱨᱥᱤᱧ ᱯᱮ ᱢᱟᱦᱟ ᱫᱷᱟᱹᱵᱤᱡ ᱫᱚ ᱦᱟᱸᱜ ᱱᱚᱣᱟ ᱵᱮᱴᱨᱤ ᱛᱮᱜᱮᱧ ᱢᱮᱱᱮᱡᱽ ᱫᱟᱲᱮᱭᱟᱜᱼᱟ᱾ ᱤᱱᱟᱹ ᱛᱟᱭᱚᱢ, ᱤᱱᱟᱹ ᱯᱚᱨᱮ ᱢᱟ ᱦᱟᱸᱜ ᱠᱚᱨᱮᱱᱴ ᱥᱮᱴᱮᱨᱚᱜ ᱜᱮᱭᱟ, ᱛᱚ ᱤᱱᱟᱹ ᱫᱷᱟᱹᱵᱤᱡ ᱫᱚ ᱢᱮᱱᱮᱡᱮᱵᱚᱞ ᱜᱟᱱᱚᱜ ᱜᱮᱭᱟ᱾ ᱚᱱᱟ ᱠᱷᱟᱹᱛᱤᱨ ᱱᱤᱛ ᱫᱚ ᱴᱮᱱᱥᱚᱱ ᱫᱚ ᱦᱟᱸᱜ ᱪᱟᱵᱟ ᱟᱠᱟᱱᱟ ᱯᱟᱣᱟᱨ ᱤᱫᱤ ᱠᱟᱛᱮᱫ ᱫᱚ᱾ ᱱᱤᱛᱚᱜ ᱱᱚᱜᱼᱚᱭ ᱢᱮᱥᱤᱱ ᱯᱮ ᱧᱮᱞ ᱫᱟᱲᱮᱭᱟᱜ ᱠᱟᱱᱟ, ᱚᱱᱮ ᱡᱮ ᱡᱮᱱᱚᱥ ᱠᱳᱢᱯᱟᱱᱤ ᱨᱮᱱᱟᱜ ᱡᱟᱦᱟᱸ ᱤᱱᱵᱷᱟᱨᱴᱟᱨ ᱢᱮᱥᱤᱱ ᱢᱮᱱᱟᱜ ᱠᱟᱜᱼᱟ, ᱛᱚ ᱚᱱᱟ ᱢᱮᱥᱤᱱ ᱠᱟᱹᱴᱤᱡ ᱦᱟᱸᱜ ᱴᱮᱥᱴᱤᱝ ᱧᱚᱜ ᱦᱩᱭᱩᱜᱼᱟ, ᱚᱠᱟ ᱞᱮᱠᱟ ᱪᱟᱨᱡᱽ ᱢᱮᱱᱟᱜᱼᱟ ᱵᱟᱹᱱᱩᱜᱼᱟ ᱱᱟᱣᱟ ᱛᱚᱨᱟ ᱨᱮ᱾ ᱱᱚᱰᱮ ᱢᱟ ᱦᱟᱸᱜ ᱱᱤᱦᱟᱹᱛᱤ ᱵᱟᱰᱟᱭᱚᱜ ᱜᱮᱭᱟ, ᱵᱮᱴᱨᱤ ᱨᱮ ᱪᱟᱨᱡᱽ ᱢᱮᱱᱟᱜ ᱠᱷᱟᱱ ᱢᱟ ᱦᱟᱸᱜ ᱥᱯᱟᱨᱠᱤᱝᱚᱜᱼᱟ ᱢᱚᱴᱟᱢᱩᱴᱤ᱾ ᱱᱚᱜᱼᱚᱭ ᱞᱟᱭᱤᱴ ᱡᱩᱞ ᱮᱱᱟ, ᱢᱮᱱᱫᱚ ᱪᱟᱨᱡᱽ ᱢᱮᱱᱟᱜ ᱜᱮᱭᱟ᱾ ᱱᱚᱜᱼᱚ ᱱᱟ ᱢᱮᱥᱤᱱ ᱡᱩᱞ ᱮᱱᱟ ᱱᱤᱛᱚᱜ᱾ ᱠᱞᱤᱭᱟᱨ ᱵᱟᱭ ᱧᱮᱞᱚᱜ ᱠᱟᱱᱟ, ᱪᱮᱫᱟᱜ ᱥᱮ ᱦᱳᱣᱟᱭᱤᱴ ᱞᱟᱭᱤᱴ ᱡᱩᱞᱩᱜ ᱠᱟᱱᱟ, ᱯᱩᱨᱟᱹ ᱯᱩᱸᱰ ᱜᱮ ᱧᱮᱞᱚᱜ ᱠᱟᱱᱟ᱾ ᱚᱱᱟ ᱠᱷᱟᱹᱛᱤᱨ ᱚᱸᱰᱮ ᱚᱞ ᱚᱰᱚᱠᱚᱜ ᱠᱟᱱᱟ᱾ ᱱᱚᱝᱠᱟ ᱰᱟᱭᱨᱮᱠᱴ ᱠᱚᱭᱚᱜ ᱛᱮᱫᱚ ᱧᱮᱞᱚᱜ ᱠᱟᱱᱟ, ᱢᱮᱱᱠᱷᱟᱱ ᱱᱚᱣᱟ ᱠᱮᱢᱮᱨᱟ ᱨᱮᱫᱚ ᱦᱟᱸᱜ ᱵᱟᱝ ᱧᱮᱞᱚᱜ ᱠᱟᱱᱟ ᱚᱱᱟ ᱫᱚ᱾ ᱛᱚ ᱡᱟᱭᱦᱳᱠ, ᱢᱮᱥᱤᱱ ᱦᱚᱸ ᱴᱷᱤᱠ ᱴᱷᱟᱠ ᱜᱮᱭᱟ, ᱟᱨ ᱵᱟᱝ ᱴᱷᱤᱠ ᱠᱚᱜ ᱨᱮᱦᱚᱸ ᱱᱚᱣᱟ ᱢᱟ ᱨᱤᱯᱞᱮᱥ ᱦᱮᱱᱟᱜ ᱠᱟᱜᱼᱟ, ᱯᱨᱚᱵᱞᱮᱢ ᱵᱟᱹᱱᱩᱜᱼᱟ᱾ ᱢᱤᱫ ᱵᱟᱨ ᱥᱮᱨᱢᱟ, ᱵᱟᱨ ᱥᱮᱨᱢᱟ ᱵᱷᱤᱛᱤᱨ ᱨᱮ ᱨᱤᱯᱞᱮᱥ ᱦᱚᱸ ᱜᱟᱱᱚᱜ ᱜᱮᱭᱟ, ᱯᱨᱚᱵᱞᱮᱢ ᱵᱟᱹᱱᱩᱜ ᱠᱟᱜᱼᱟ ᱪᱮᱫ ᱦᱚᱸ᱾ ᱪᱮᱫᱟᱜ ᱥᱮ ᱠᱳᱢᱯᱟᱱᱤ ᱱᱩᱱᱟᱹᱜ ᱯᱷᱮᱥᱤᱞᱤᱴᱤ ᱮᱢ ᱠᱟᱜᱼᱟᱭ ᱡᱮ ᱩᱱᱤᱢ ᱨᱩᱣᱟᱹᱲ ᱫᱟᱲᱮᱭᱟᱭᱟ ᱡᱩᱫᱤ ᱡᱟᱦᱟᱱᱟᱜ ᱯᱨᱚᱵᱞᱮᱢ ᱦᱩᱭᱩᱜ ᱠᱷᱟᱱ᱾ ᱯᱷᱟᱭᱱᱟᱞᱤ ᱱᱚᱣᱟᱧ ᱤᱱᱥᱴᱚᱞ ᱠᱟᱜᱼᱟ ᱨᱩᱢ ᱨᱮ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱰᱮ ᱫᱚ ᱦᱟᱸᱜ ᱤᱧ ᱫᱚᱦᱚ ᱠᱟᱜᱼᱟ ᱵᱮᱴᱨᱤ, ᱟᱨ ᱱᱚᱰᱮ ᱢᱤᱫᱴᱟᱝ ᱱᱚᱜᱼᱚᱭ ᱥᱩᱭᱤᱪ ᱵᱳᱨᱰ ᱞᱟᱜᱟᱣ ᱟᱠᱟᱱᱟ, ᱱᱚᱣᱟ ᱫᱚ ᱚᱱᱟ ᱤᱱᱵᱷᱟᱨᱴᱟᱨ ᱵᱟᱠᱷᱨᱟ᱾ ᱱᱚᱣᱟ ᱫᱚ ᱦᱟᱸᱜ ᱮᱠᱥᱴᱨᱟ ᱪᱟᱨᱡᱮᱥ, ᱦᱟᱱᱟ ᱚᱱᱟ ᱡᱷᱚᱛᱚ ᱠᱚ ᱢᱮᱥᱟᱛᱮ ᱵᱤᱞᱳ 30,000, 30,000 ᱵᱷᱤᱛᱤᱨ ᱨᱮ ᱦᱩᱭᱱᱟ ᱱᱚᱣᱟ ᱠᱚ ᱡᱚᱛᱚᱱᱟᱜ ᱡᱤᱱᱤᱥ, ᱴᱨᱟᱱᱥᱯᱳᱨᱴᱮᱥᱚᱱ ᱠᱚ ᱢᱮᱥᱟᱛᱮ᱾ ᱛᱚ 30,000 ᱵᱟᱡᱮᱴ ᱵᱷᱤᱛᱤᱨ ᱨᱮ ᱡᱩᱫᱤ ᱡᱟᱦᱟᱸᱭ ᱠᱚ ᱟᱹᱜᱩ ᱥᱟᱱᱟᱭᱮᱫ ᱯᱮᱭᱟ, ᱛᱚᱵᱮ ᱫᱚ ᱱᱚᱣᱟ ᱵᱮᱴᱨᱤ ᱯᱮ ᱧᱟᱢ ᱫᱟᱲᱮᱭᱟᱜᱼᱟ᱾ 12 ᱵᱷᱳᱞᱴ ᱵᱮᱴᱨᱤ, 220 AH ᱨᱮᱱᱟᱜ ᱵᱮᱴᱨᱤ, 3-4 ᱫᱤᱱ ᱟᱨᱟᱢ ᱥᱮ ᱠᱚᱢᱯᱤᱭᱩᱴᱟᱨ ᱠᱚ, ᱯᱷᱮᱱ ᱠᱚ ᱪᱟᱹᱞᱩ ᱠᱟᱛᱮᱫ ᱯᱮ ᱛᱟᱦᱮᱸ ᱫᱟᱲᱮᱭᱟᱜᱼᱟ, ᱯᱟᱣᱟᱨ ᱠᱟᱴ ᱦᱩᱭᱩᱜ ᱨᱮᱦᱚᱸ᱾ ᱱᱚᱜᱼᱚᱭ ᱯᱮ ᱧᱮᱞ ᱠᱮᱫ ᱛᱟᱵᱚᱱᱟ ᱚᱠᱟ ᱞᱮᱠᱟ ᱤᱱᱵᱷᱟᱨᱴᱟᱨ ᱤᱧ ᱤᱱᱥᱴᱚᱞ ᱠᱮᱜᱼᱟ ᱚᱲᱟᱜ ᱨᱮ᱾ ᱛᱚ ᱡᱟᱦᱟᱸᱭ ᱠᱚ ᱡᱩᱫᱤ ᱱᱚᱝᱠᱟ ᱜᱮ ᱤᱱᱵᱷᱟᱨᱴᱟᱨ ᱠᱚ ᱠᱤᱨᱤᱧ ᱥᱟᱱᱟᱭᱮᱫ ᱯᱮᱭᱟ, ᱛᱚᱵᱮ ᱫᱚ ᱚᱯᱷᱞᱟᱭᱤᱱ ᱢᱟᱨᱠᱮᱴ ᱛᱮᱯᱮ ᱠᱤᱨᱤᱧ ᱫᱟᱲᱮᱭᱟᱜᱼᱟ, ᱚᱱᱞᱟᱭᱤᱱ ᱢᱟᱨᱠᱮᱴ ᱛᱮᱦᱚᱸ ᱯᱮ ᱠᱤᱨᱤᱧ ᱫᱟᱲᱮᱭᱟᱜᱼᱟ᱾ ᱚᱱᱞᱟᱭᱤᱱ ᱛᱮᱦᱚᱸ ᱮᱵᱮᱞᱮᱵᱮᱞ ᱢᱮᱱᱟᱜᱼᱟ ᱮᱢᱟᱡᱚᱱ ᱠᱚᱨᱮ, ᱟᱨ ᱚᱯᱷᱞᱟᱭᱤᱱ ᱛᱮᱦᱚᱸ ᱥᱩᱨ ᱢᱟᱨᱠᱮᱴ ᱠᱚᱨᱮ ᱧᱟᱢᱚᱜ ᱠᱟᱱ ᱜᱮᱭᱟ᱾ ᱟᱯᱮ ᱰᱤᱞᱟᱨ ᱥᱟᱞᱟᱜ ᱯᱮ ᱠᱚᱱᱴᱟᱠᱴ ᱫᱟᱲᱮᱭᱟᱜᱼᱟ᱾ ᱟᱯᱮᱭᱟᱜ ᱨᱮᱴ ᱠᱚᱢ ᱵᱮᱥᱤ ᱦᱩᱭ ᱫᱟᱲᱮᱭᱟᱜᱼᱟ, 500, 1000 ᱴᱟᱠᱟ ᱚᱱᱠᱟ ᱠᱚᱢ ᱵᱮᱥᱤ ᱦᱩᱭ ᱫᱟᱲᱮᱭᱟᱜᱼᱟ, ᱰᱤᱞᱟᱨ ᱪᱮᱛᱟᱱ ᱨᱮ ᱰᱤᱯᱮᱱᱰ ᱮᱜᱼᱟᱭ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱱᱚᱜᱼᱚᱭ ᱤᱧ ᱫᱮᱠᱷᱟᱣᱟᱫ ᱯᱮ ᱛᱟᱵᱚᱱᱟ᱾ ᱯᱟᱣᱟᱨ ᱠᱟᱴ ᱯᱨᱚᱵᱞᱮᱢ ᱤᱧᱟᱹᱜ ᱢᱟ ᱥᱚᱞᱵᱷ ᱮᱱᱟ᱾ ᱟᱯᱮ ᱠᱚ ᱡᱩᱫᱤ ᱯᱮ ᱥᱚᱞᱵᱷ ᱦᱚᱪᱚᱭ ᱠᱷᱟᱱ ᱟᱯᱮ ᱦᱚᱸ ᱱᱚᱝᱠᱟ ᱤᱱᱵᱷᱟᱨᱴᱟᱨ ᱞᱟᱜᱟᱣ ᱦᱩᱭ ᱟᱯᱮᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾